ᱥᱤᱨᱢᱚᱞ ᱵᱟᱹᱵᱩᱣᱟᱜ ᱠᱟᱛᱷᱟ ᱢᱟ ᱱᱟᱦᱟᱜ ᱢᱮᱱ ᱢᱟᱧ ᱢᱮᱱ ᱵᱟᱲᱟ ᱠᱮᱫ ᱜᱮᱭᱟ, ᱟᱡ ᱡᱟᱦᱟᱸ ᱛᱤᱱ ᱵᱷᱳᱨ ᱠᱚᱢᱮᱱᱴ ᱠᱟᱛᱮ ᱱᱟᱦᱟᱜ ᱵᱟᱭ ᱢᱮᱱ ᱟᱠᱟᱫᱤᱧᱟ ᱡᱮ ᱵᱟᱝᱟ ᱤᱧᱟᱹᱜ ᱯᱷᱳᱴᱳᱜᱨᱟᱯᱷ ᱵᱟᱢ ᱤᱫᱤ ᱫᱟᱲᱮᱭᱟᱜᱼᱟ᱾ ᱵᱟᱵᱟ, ᱪᱮᱫ ᱪᱟᱨᱟᱴ ᱪᱟᱨᱟᱴ ᱮ ᱥᱤᱛᱩᱝ ᱠᱮᱜᱼᱟ, ᱟᱹᱰᱤ ᱠᱚᱲᱟ ᱥᱤᱛᱩᱝ ᱠᱮᱜᱼᱟ᱾ ᱛᱮᱦᱮᱧ ᱫᱚ ᱱᱟᱦᱟᱜ ᱱᱟᱥᱮᱱᱟᱜ ᱵᱮᱥ ᱧᱚᱜ ᱟᱠᱟᱱᱟ᱾ ᱢᱟᱥᱮ ᱢᱟ, ᱢᱟᱥᱮ ᱢᱟ, ᱪᱮᱫ ᱞᱮᱠᱟᱢ ᱧᱮᱞᱚᱜ ᱠᱟᱱᱟ? ᱵᱟᱯᱟ, ᱟᱹᱰᱤ ᱠᱚᱲᱟᱢ ᱧᱮᱞᱚᱜ ᱠᱟᱱ ᱛᱮᱭᱟ᱾ ᱢᱟᱥᱮ, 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 ᱢᱟᱥᱮ᱾ ᱱᱚᱜᱼᱚ ᱱᱚᱝᱠᱟ ᱱᱟᱥᱮᱱᱟᱜ ᱢᱮᱫ ᱨᱮ ᱱᱚᱜᱼᱚ ᱱᱟ ᱠᱚ ᱢᱮᱱᱟᱜ ᱧᱚᱜᱼᱟ᱾ ᱱᱚᱣᱟ ᱡᱟᱦᱟᱸ ᱛᱤ ᱨᱮ ᱵᱚ ᱧᱮᱞ ᱞᱮᱫ ᱛᱟᱦᱮᱸᱫ, ᱚᱱᱟ ᱛᱤ ᱠᱚᱨᱮ ᱫᱚ ᱵᱟᱹᱪᱩᱜ ᱟᱱᱟ, ᱪᱟᱵᱟ ᱟᱠᱟᱱᱟ, ᱱᱚᱜᱼᱚ ᱱᱚᱝᱠᱟ ᱯᱩᱨᱟᱹ ᱥᱚᱢᱟᱱ ᱟᱠᱟᱱᱟ᱾ ᱡᱟᱸᱜᱟ ᱠᱚᱨᱮ ᱦᱚᱸ ᱚᱱᱠᱟ ᱫᱚ ᱵᱟᱭ ᱧᱮᱞᱚᱜ ᱠᱟᱱᱟ, ᱦᱮᱸ ᱥᱮ ᱵᱟᱝ? ᱯᱩᱨᱟᱹ ᱪᱟᱵᱟᱜ ᱠᱟᱱᱟ ᱵᱟᱹᱭ ᱵᱟᱹᱭ ᱛᱮ᱾ ᱨᱟᱱ ᱠᱚᱞᱮ ᱚᱡᱚᱜ ᱵᱟᱲᱟ ᱧᱚᱜ ᱟᱠᱟᱫᱮᱭᱟ᱾ ᱡᱟᱦᱟᱸ ᱠᱤ ᱥᱤᱨᱢᱚᱞ ᱵᱟᱹᱵᱩ ᱠᱚᱢᱮᱱᱴ ᱨᱮ ᱚᱞ ᱞᱮᱫᱟᱭ ᱛᱟᱦᱮᱸᱫ, "ᱛᱟᱸᱵᱟ ᱯᱩᱭᱥᱟᱹ ᱛᱮ ᱱᱟᱦᱟᱜ ᱜᱟᱥᱟᱣ ᱯᱮ" ᱢᱮᱱᱛᱮ, ᱟᱹᱰᱤ ᱟᱹᱰᱤᱧ ᱥᱟᱨᱦᱟᱣᱮᱭᱟ ᱥᱤᱨᱢᱚᱞ ᱵᱟᱹᱵᱩ᱾ ᱛᱚᱵᱮ ᱟᱡᱟᱜ ᱢᱚᱦᱚᱨ ᱱᱚᱣᱟ ᱠᱞᱤᱯ ᱨᱮ ᱵᱟᱹᱧ ᱟᱹᱜᱩ ᱫᱟᱲᱮᱭᱟᱜ ᱠᱟᱱᱟ, ᱫᱩᱠ ᱨᱮᱭᱟᱜ ᱠᱟᱛᱷᱟ᱾ ᱡᱩᱫᱤ ᱱᱟᱦᱟᱜ ᱞᱤᱧ ᱧᱟᱯᱟᱢ ᱜᱮᱭᱟ, ᱮᱱᱠᱷᱟᱱ ᱱᱤᱦᱟᱹᱛᱤ ᱤᱧᱟᱹᱜ ᱚᱱᱟ ᱵᱷᱤᱰᱤᱭᱳ ᱨᱤᱧ ᱟᱹᱜᱩᱭᱮᱭᱟ ᱱᱟᱦᱟᱜ᱾ ᱛᱚ ᱚᱱᱠᱟ ᱢᱟ ᱱᱟᱦᱟᱜ ᱵᱟᱹᱞᱤᱧ ᱜᱟᱯᱟᱞᱢᱟᱨᱟᱣ ᱠᱟᱱᱟ ᱧᱟᱯᱟᱢ ᱠᱟᱛᱮ ᱢᱟ, ᱡᱟᱦᱟᱸ ᱠᱚᱢᱮᱱᱴ ᱠᱚᱨᱮ ᱜᱮ ᱱᱟᱦᱟᱜ ᱞᱤᱧ ᱨᱚᱯᱚᱲ ᱵᱟᱲᱟᱜ ᱛᱟᱦᱮᱱ᱾ ᱴᱷᱤᱠ ᱜᱮᱭᱟ, ᱡᱩᱫᱤ ᱱᱟᱦᱟᱜ ᱞᱤᱧ ᱧᱟᱯᱟᱢ ᱜᱮᱭᱟ ᱟᱨ ᱮᱱᱠᱷᱟᱱ ᱱᱟᱦᱟᱜ ᱤᱧᱟᱹᱜ ᱵᱷᱤᱰᱤᱭᱳ ᱨᱤᱧ ᱟᱹᱜᱩᱭᱮᱭᱟ ᱱᱟᱦᱟᱜ᱾ ᱛᱚᱵᱮ ᱟᱫᱚ ᱱᱤᱛᱚᱜ ᱫᱚ ᱱᱟᱦᱟᱜ ᱫᱟᱹᱛᱟᱹᱱᱤᱜ ᱠᱟᱱ ᱛᱟᱞᱮᱭᱟ ᱦᱩᱰᱤᱧ ᱜᱤᱫᱽᱨᱟᱹ, ᱟᱫᱚ ᱢᱮᱱᱟ ᱰᱟᱴᱟ ᱠᱟᱹᱡ ᱜᱟᱥᱟᱣ ᱧᱚᱜ ᱤᱧ ᱢᱮ᱾ ᱟᱫᱚ ᱱᱟᱦᱟᱜ ᱰᱟᱴᱟ ᱠᱚᱧ ᱜᱟᱥᱟᱣ ᱧᱚᱜᱮᱭᱟ ᱛᱟᱵᱚ᱾ ᱱᱤᱛᱚᱜ ᱫᱚ ᱱᱟᱦᱟᱜ ᱰᱟᱴᱟ ᱠᱚ ᱜᱟᱥᱟᱣ ᱵᱟᱲᱟ ᱧᱚᱜ ᱠᱤᱫᱟᱹᱧ ᱟᱨ ᱦᱟᱛᱟᱨ ᱵᱟᱲᱟ ᱠᱟᱛᱮ ᱱᱟᱦᱟᱜ ᱤᱧ ᱢᱮᱛᱟᱭ ᱠᱟᱱᱟ, "ᱴᱷᱤᱠ ᱜᱮᱭᱟ, ᱦᱟᱛᱟᱨ ᱦᱟᱛᱟᱨ ᱠᱮᱫ ᱢᱤᱭᱟᱹᱧ, ᱜᱟᱥᱟᱣ ᱜᱟᱥᱟᱣ ᱠᱮᱫ ᱢᱮᱭᱟ, ᱟᱨ ᱢᱮᱫᱦᱟ ᱠᱚ ᱱᱟᱦᱟᱜ ᱦᱩᱛᱩᱢ ᱢᱮ᱾" ᱟᱨ ᱢᱮᱫᱦᱟ ᱠᱚ ᱱᱟᱦᱟᱜ ᱤᱧ ᱦᱩᱛᱩᱢ ᱦᱚᱪᱚᱭᱮ ᱠᱟᱱᱟ ᱱᱟᱦᱟᱜ᱾ ᱮ ᱢᱟ, ᱢᱟ ᱢᱮᱫᱦᱟ ᱠᱚ ᱦᱩᱛᱩᱢ ᱢᱮ, ᱟᱫᱚ ᱫᱟᱠᱟ ᱡᱚᱢ ᱢᱮ᱾ ᱡᱚᱢ ᱫᱚᱞᱟ᱾ ᱱᱚᱰᱮ ᱵᱟᱹᱴᱤ ᱱᱟᱜ᱾ ᱦᱩᱛᱩᱢ ᱦᱩᱭᱱᱟ? ᱦᱮᱸ᱾ ᱱᱩᱭ ᱛᱟᱨᱮ ᱯᱩᱨᱟᱹ ᱢᱟᱨᱟᱝ ᱦᱤᱨᱳ, ᱯᱩᱨᱟᱹ ᱵᱟᱲᱩᱝᱜᱟ᱾ ᱚᱞ ᱦᱚᱸ ᱵᱟᱭ ᱚᱞᱚᱜ ᱠᱟᱱᱟ ᱱᱤᱭᱟᱹ ᱵᱟᱨᱥᱤᱧ ᱫᱚ᱾ ᱪᱮᱫ ᱞᱮᱠᱟ ᱜᱟᱹᱲᱤ ᱞᱮᱠᱟ ᱠᱚᱭᱚᱜᱮᱜᱼᱟ᱾ ᱵᱮᱥ ᱴᱷᱤᱠ ᱞᱟᱹᱭ ᱟᱠᱚ ᱢᱮ᱾ ᱚᱞᱚᱜ ᱜᱮᱭᱟ᱾ ᱦᱚᱸ, ᱴᱷᱤᱠ ᱜᱮᱭᱟ᱾ ᱛᱚᱵᱮ ᱱᱤᱛᱚᱜ ᱫᱚ ᱱᱟᱦᱟᱜ ᱫᱟᱹᱛᱟᱹᱱᱤ ᱦᱩᱭ ᱞᱮᱱᱠᱷᱟᱱ ᱫᱟᱠᱟ ᱠᱚ ᱡᱚᱢ ᱠᱟᱛᱮ ᱱᱟᱦᱟᱜ ᱚᱞᱚᱜᱼᱟ᱾ ᱫᱟᱠᱟ ᱠᱚ ᱡᱚᱢ ᱠᱟᱛᱮᱢ ᱚᱞᱚᱜᱼᱟ ᱥᱮ ᱨᱮᱸᱜᱮᱡ ᱛᱮᱜᱮᱢ ᱚᱞᱚᱜᱼᱟ? ᱫᱟᱠᱟ ᱡᱚᱢ ᱠᱟᱛᱮ᱾ ᱦᱚᱸ, ᱫᱟᱠᱟ ᱡᱚᱢ ᱠᱟᱛᱮ ᱱᱟᱦᱟᱜ ᱚᱞᱚᱜᱼᱟ᱾ ᱦᱩᱰᱤᱧ ᱵᱤᱴᱤ ᱛᱟᱞᱮ ᱢᱮᱱᱟᱜᱼᱟ, ᱜᱮᱰᱮ, ᱜᱮᱰᱮ ᱯᱷᱳᱴᱳ ᱧᱚᱜ ᱢᱮ᱾ ᱟᱫᱚ ᱱᱟᱦᱟᱜ ᱜᱮᱰᱮ ᱱᱟᱦᱟᱜ ᱤᱧ ᱫᱮᱠᱷᱟᱣ ᱧᱚᱜ ᱟᱯᱮᱭᱟ ᱛᱟᱵᱚ᱾ ᱛᱤᱱᱟᱹᱜ ᱢᱟᱨᱟᱝ ᱦᱟᱨᱟᱱᱟ ᱧᱮᱞ ᱧᱚᱜᱮᱭᱟ ᱵᱚ᱾ ᱯᱩᱨᱟᱹ ᱜᱮᱰᱮ ᱱᱩᱭ ᱱᱤᱱᱟᱹᱜ ᱢᱟᱨᱟᱝ ᱦᱟᱨᱟ ᱟᱠᱟᱱ ᱛᱟᱞᱮ᱾ ᱩᱱᱤ ᱦᱚᱯᱚᱱ ᱦᱚᱯᱚᱱ ᱜᱮ ᱟᱹᱣᱨᱤ ᱦᱟᱨᱟᱜᱼᱟᱭ᱾ ᱚᱱᱟ ᱛᱟᱵᱮᱱ ᱤᱞ ᱥᱮ ᱪᱮᱫ ᱠᱚ ᱢᱮᱛᱟᱜᱼᱟ, ᱚᱱᱟ ᱦᱚᱸ ᱵᱟᱝ ᱚᱢᱚᱱ ᱟᱠᱟᱱᱟ᱾ ᱛᱟᱵᱮᱱ ᱤᱞ ᱠᱚ ᱱᱟᱦᱟᱜ ᱚᱢᱚᱱᱚᱜᱼᱟ, ᱟᱫᱚ ᱱᱟᱦᱟᱜ ᱞᱟᱹᱴᱩ ᱜᱚᱫᱚᱜᱼᱟᱭ᱾ ᱞᱟᱹᱴᱩ ᱞᱮᱱᱠᱷᱟᱱ ᱟᱫᱚ ᱱᱟᱦᱟᱜ ᱡᱚᱲ ᱱᱟᱦᱟᱜ ᱞᱮ ᱧᱟᱢᱟᱭᱟ᱾ ᱡᱚᱲ ᱵᱚ ᱧᱟᱢᱟ, ᱦᱮᱸ? ᱦᱮᱸ᱾ ᱜᱟᱛᱮ ᱵᱟᱝ? ᱜᱟᱛᱮ ᱜᱟᱛᱮ ᱛᱟᱦᱮᱱᱟ ᱠᱤᱱ᱾ ᱚ, ᱜᱟᱛᱮ ᱜᱟᱛᱮ ᱠᱤᱱ ᱛᱟᱦᱮᱱᱟ᱾ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱵᱮᱲᱟ ᱦᱚᱸ ᱟᱹᱰᱤ ᱜᱟᱱ ᱵᱮᱲᱟ ᱤᱫᱤᱭᱮᱱ ᱜᱮᱭᱟ᱾ ᱟᱫᱚ ᱢᱮᱨᱚᱢ ᱠᱚᱦᱚᱸ ᱱᱟᱦᱟᱜ ᱟᱹᱣᱨᱤᱧ ᱨᱟᱲᱟ ᱩᱰᱩᱠ ᱠᱚᱣᱟ, ᱢᱮᱨᱚᱢ ᱠᱚ ᱱᱟᱦᱟᱜ ᱤᱧ ᱨᱟᱲᱟ ᱩᱰᱩᱠ ᱧᱚᱜ ᱠᱚᱣᱟ ᱛᱟᱵᱚ ᱱᱤᱛᱚᱜ ᱫᱚ᱾ ᱱᱚᱜᱼᱚᱭ ᱱᱟᱦᱟᱜ ᱰᱷᱟᱹᱨᱣᱟᱹᱜ ᱯᱮ ᱧᱮᱞ ᱫᱟᱲᱮᱭᱟᱜ ᱠᱟᱱ ᱜᱮᱭᱟ ᱛᱟᱵᱚ᱾ ᱱᱚᱜᱼᱚ ᱱᱟ ᱫᱚ ᱱᱟᱦᱟᱜ ᱨᱮᱸᱜᱮᱡ ᱞᱟᱡ ᱨᱮᱭᱟᱜ ᱵᱤᱱ ᱫᱟᱠᱟ ᱡᱚᱢ ᱛᱮ, ᱟᱨ ᱱᱚᱜᱼᱚ ᱱᱟ ᱫᱚ ᱫᱟᱠᱟ ᱡᱚᱢ ᱠᱟᱛᱮ᱾ ᱟᱫᱚ ᱱᱤᱛᱚᱜ ᱫᱚ ᱱᱟᱦᱟᱜ ᱱᱚᱣᱟ ᱨᱮᱸᱜᱮᱡ ᱞᱟᱡ ᱨᱮᱭᱟᱜ ᱱᱟᱦᱟᱜ ᱱᱤᱛᱚᱜ ᱱᱟᱦᱟᱜ ᱤᱧ ᱮᱢᱟᱭᱟ ᱛᱟᱵᱚ᱾ ᱱᱚᱣᱟ ᱱᱟᱦᱟᱜ ᱤᱧ ᱮᱢᱟᱢᱟ ᱱᱟᱦᱟᱜ, ᱦᱳᱭ᱾ ᱨᱟᱱ, ᱦᱮᱸ? ᱦᱚᱸ᱾ ᱚᱱᱟ ᱱᱟᱦᱟᱜ ᱡᱚᱢ ᱢᱮ᱾ ᱚᱱᱟ ᱨᱟᱱ ᱠᱚᱢ ᱡᱚᱢ ᱞᱮᱠᱷᱟᱱ ᱱᱟᱦᱟᱜ ᱮᱢ ᱵᱮᱥᱚᱜᱼᱟ ᱱᱟᱦᱟᱜ, ᱦᱳᱭ᱾ ᱟᱨ ᱦᱚᱞᱟ ᱵᱚ ᱨᱤᱫ ᱟᱠᱟᱫ ᱫᱚ ᱱᱟᱦᱟᱜ ᱨᱟᱱ, ᱚᱱᱟ ᱠᱚ ᱱᱟᱦᱟᱜ ᱞᱮ ᱚᱡᱚᱜ ᱢᱮ, ᱦᱮᱸ? ᱵᱮᱥ ᱜᱚᱫᱚᱜ ᱟᱢ, ᱱᱚᱜᱼᱚᱭ ᱵᱮᱥ ᱦᱩᱭ ᱠᱟᱱᱟ ᱟᱹᱰᱤ ᱜᱟᱱ᱾ ᱱᱚᱜᱼᱚᱭ ᱱᱚᱣᱟ ᱠᱚ ᱛᱮᱦᱮᱧ ᱫᱚ ᱵᱟᱹᱪᱩᱜ ᱟᱱᱟ, ᱱᱚᱣᱟ ᱠᱚ ᱵᱟᱹᱪᱩᱜ ᱟᱱᱟ, ᱱᱚᱣᱟ ᱠᱚᱨᱮ ᱫᱚ ᱱᱚᱜᱼᱚᱭ ᱛᱤ ᱠᱚᱨᱮ ᱦᱚᱸ ᱵᱟᱹᱪᱩᱜ ᱟᱱᱟ᱾ ᱟᱫᱚ ᱱᱟᱦᱟᱜ ᱱᱤᱛᱚᱜ ᱫᱚ ᱱᱟᱦᱟᱜ ᱨᱟᱱ ᱱᱟᱦᱟᱜ ᱤᱧ ᱮᱢᱟᱭᱟ ᱛᱟᱵᱚ᱾ ᱱᱚᱜᱼᱚᱭ ᱱᱟᱦᱟᱜ ᱛᱟᱵᱚ ᱨᱟᱱ, ᱟᱫᱚ ᱱᱤᱛᱚᱜ ᱤᱧ ᱮᱢᱟᱭ ᱠᱟᱱᱟ ᱱᱟᱦᱟᱜ᱾ ᱱᱚᱜᱼᱚᱭ᱾ ᱦᱚᱸ, ᱢᱟ ᱧᱩᱭ ᱢᱮ, ᱧᱩᱭ ᱢᱮ, ᱧᱩᱭ ᱢᱮ᱾ ᱪᱟᱵᱟ ᱜᱚᱫᱚᱜᱼᱟ, ᱦᱳᱭ᱾ ᱪᱟᱵᱟ ᱜᱚᱫᱚᱜᱼᱟ ᱱᱟᱦᱟᱜ᱾ ᱟᱨ ᱱᱚᱣᱟ ᱵᱷᱤᱰᱤᱭᱳ ᱠᱚ ᱛᱟᱵᱚ ᱪᱮᱫ ᱞᱮᱠᱟ ᱯᱮ ᱠᱩᱥᱤᱭᱟᱜ ᱠᱟᱱᱟ ᱪᱮ ᱱᱟᱦᱟᱜ ᱵᱟᱝᱟ, ᱱᱤᱦᱟᱹᱛᱤ ᱞᱟᱹᱭ ᱨᱩᱣᱟᱹᱲᱟᱹᱧ ᱯᱮ ᱛᱟᱵᱚ᱾ ᱧᱩᱭ, ᱧᱩᱭ, ᱧᱩᱭ᱾ ᱧᱩᱭ ᱢᱮ᱾ ᱤᱱᱟᱹᱜ ᱜᱮ? ᱦᱮᱸ? ᱦᱮᱸ, ᱵᱟᱭ᱾ ᱱᱚᱜᱼᱚᱭ ᱛᱚᱨᱟ᱾ ᱱᱚᱣᱟ ᱫᱚ ᱤᱭᱟᱹ, ᱫᱟᱜ᱾ ᱦᱮᱸ᱾ ᱫᱟᱜ ᱞᱮ ᱟᱹᱭᱩᱵ, ᱟᱹᱭᱩᱵ ᱥᱮᱛᱟᱜ᱾ ᱠᱚᱢᱟ ᱱᱟᱦᱟᱜ ᱤᱧ ᱢᱟᱜ ᱜᱚᱫ ᱠᱚᱣᱟ, ᱟᱫᱚ ᱱᱤᱛᱚᱜ ᱱᱟᱦᱟᱜ ᱫᱟᱹᱲᱦᱤ ᱠᱚᱧ ᱦᱚᱭᱚ ᱧᱚᱜᱚᱜᱼᱟ ᱛᱟᱵᱚ᱾ ᱥᱤᱨᱢᱚᱞ ᱵᱟᱹᱵᱩᱣᱟᱜ ᱠᱟᱛᱷᱟ ᱢᱟ ᱱᱟᱦᱟᱜ ᱤᱧ ᱢᱮᱱ ᱢᱟᱧ ᱢᱮᱱ ᱵᱟᱲᱟ ᱠᱮᱫ ᱜᱮᱭᱟ, ᱟᱡ ᱡᱟᱦᱟᱸ ᱛᱤᱱ ᱵᱷᱳᱨ ᱠᱚᱢᱮᱱᱴ ᱠᱟᱛᱮ ᱱᱟᱦᱟᱜ ᱵᱟᱭ ᱢᱮᱱ ᱟᱠᱟᱫᱤᱧᱟ ᱡᱮ ᱵᱟᱝᱟ ᱤᱧᱟᱹᱜ ᱯᱷᱳᱴᱳᱜᱨᱟᱯᱷ ᱵᱟᱢ ᱤᱫᱤ ᱫᱟᱲᱮᱭᱟᱜᱼᱟ, ᱛᱚ ᱩᱱ ᱵᱷᱳᱨ ᱫᱚ ᱱᱟᱦᱟᱜ ᱟᱯᱮ ᱠᱚ ᱥᱟᱢᱟᱝ ᱨᱮ ᱵᱟᱹᱧ ᱟᱹᱜᱩ ᱫᱟᱲᱮᱭᱟᱭᱟ ᱟᱨ ᱵᱟᱹᱧ ᱫᱮᱠᱷᱟᱣ ᱫᱟᱲᱮᱭᱟᱭᱟ᱾ ᱴᱷᱤᱠ ᱜᱮᱭᱟ, ᱚᱠᱟ ᱦᱤᱞᱳᱜ ᱱᱟᱦᱟᱜ ᱟᱡ ᱠᱚᱢᱮᱱᱴ ᱠᱟᱛᱮ ᱞᱟᱹᱭᱟᱹᱧᱟᱭ ᱡᱮ ᱵᱟᱝ ᱤᱧᱟᱹᱜ ᱯᱷᱳᱴᱳᱜᱨᱟᱯᱷ ᱮᱢ ᱤᱫᱤ ᱫᱟᱲᱮᱭᱟᱜᱼᱟ, ᱛᱚᱵᱮ ᱠᱟᱛᱮ ᱩᱛᱟᱹᱨ ᱟᱯᱮ ᱠᱚ ᱥᱟᱢᱟᱝ ᱨᱮ ᱱᱟᱦᱟᱜ ᱤᱧᱟᱹᱜ ᱵᱷᱤᱰᱤᱭᱳ ᱨᱮᱧ ᱟᱹᱜᱩᱭᱮᱭᱟ ᱛᱟᱵᱚ᱾